ᱭᱟ ᱯᱷᱤᱨ ᱛᱤᱱᱟᱹᱜ ᱢᱚᱡᱽ ᱥᱮᱨᱮᱧ ᱛᱟᱦᱮᱸ ᱞᱮᱱᱟ, ᱡᱟᱦᱟᱸ ᱫᱚ ᱟᱵᱚᱣᱟᱜ ᱡᱤᱵᱚᱱ ᱟᱨ ᱟᱵᱚᱨᱮᱱ ᱜᱤᱫᱽᱨᱟᱹ ᱵᱩᱛᱨᱩ ᱵᱟᱧᱪᱟᱣ ᱠᱷᱟᱹᱛᱤᱨ ᱭᱟ ᱩᱱᱠᱩ ᱪᱮᱫ ᱞᱮᱠᱟ ᱵᱚᱱ ᱵᱟᱧᱪᱟᱣ ᱠᱟᱛᱮ ᱵᱚᱱ ᱦᱟᱨᱟᱭᱮᱫ ᱠᱚᱣᱟ, ᱡᱚᱛᱚᱱ ᱠᱟᱛᱮ ᱵᱚᱱ ᱦᱟᱨᱟᱭᱮᱫ ᱠᱚᱣᱟ, ᱟᱨ ᱩᱱᱠᱩ ᱟᱜᱟᱨ ᱟᱵᱚᱣᱟᱜ ᱵᱟᱛ ᱵᱟᱠᱚ ᱫᱚᱦᱚᱭᱮᱫ ᱠᱟᱱ ᱠᱷᱟᱱ ᱭᱟ ᱯᱷᱤᱨ ᱩᱱᱠᱩ ᱵᱚᱱ ᱡᱟᱶᱟᱭᱮᱫ ᱠᱚᱣᱟ, ᱛᱚ ᱩᱱ ᱜᱷᱟᱹᱲᱤᱡ ᱟᱵᱚᱣᱟᱜ ᱫᱤᱞ ᱨᱮ, ᱢᱚᱱᱮ ᱨᱮ, ᱫᱷᱟᱲᱠᱟᱱ ᱨᱮ ᱥᱩᱠᱩᱱ ᱵᱟᱝ ᱟᱹᱭᱠᱟᱹᱜᱼᱟ, ᱭᱟ ᱯᱷᱤᱨ ᱦᱟᱢᱮᱥᱟ ᱟᱵᱚ ᱟᱹᱰᱤ ᱛᱟᱠᱞᱤᱯ ᱵᱚᱱ ᱟᱹᱭᱠᱟᱹᱣᱟ ᱟᱵᱚᱣᱟᱜ ᱵᱟᱛ ᱵᱟᱠᱚ ᱫᱚᱦᱚᱭ ᱠᱷᱟᱱ ᱩᱱ ᱜᱷᱟᱹᱲᱤᱡ, ᱥᱮ ᱵᱟᱝ? ᱞᱮᱠᱤᱱ ᱟᱵᱚ ᱢᱚᱡᱽ ᱛᱮᱵᱚᱱ ᱡᱟᱶᱟᱭᱮᱫ ᱠᱚᱣᱟ ᱩᱱ ᱜᱷᱟᱹᱲᱤᱡ ᱫᱚ ᱨᱟᱹᱥᱠᱟᱹ ᱜᱮᱵᱚᱱ ᱟᱹᱭᱠᱟᱹᱣᱟ, ᱞᱮᱠᱤᱱ ᱟᱵᱚᱣᱟᱜ ᱢᱚᱱᱮ ᱠᱷᱚᱱ ᱚᱱᱠᱟ ᱟᱹᱭᱠᱟᱹᱜᱼᱟ ᱠᱤ ᱤᱧ ᱠᱷᱚᱱ ᱛᱤᱱᱟᱹᱜ ᱥᱟᱺᱜᱤᱧ ᱪᱚᱭ ᱪᱟᱞᱟᱜ ᱠᱟᱱᱟ, ᱯᱟᱥᱮᱡ ᱵᱟᱭ ᱦᱮᱡ ᱨᱩᱣᱟᱹᱲᱚᱜ ᱞᱮᱠᱟ᱾ ᱩᱱ ᱜᱷᱟᱹᱲᱤᱡ ᱫᱚ ᱚᱱᱟ ᱛᱮᱜᱮ ᱟᱵᱚᱨᱮᱱ ᱜᱚᱜᱚ ᱫᱚᱠᱚ ᱨᱟᱜ ᱦᱚᱢᱚᱨᱟ, ᱪᱮᱫᱟᱜ ᱥᱮ ᱢᱟᱢᱛᱟ ᱠᱟ ᱯᱭᱟᱨ ᱫᱚ ᱟᱹᱰᱤ ᱛᱮ ᱟᱹᱰᱤ ᱜᱮᱦᱨᱟ ᱜᱮ ᱛᱟᱦᱮᱱ ᱠᱟᱱᱟ᱾ ᱚᱱᱮ ᱠᱚ ᱢᱮᱱ ᱞᱮᱠᱟ, ᱵᱟᱵᱟ ᱫᱚ ᱰᱷᱮᱨ ᱵᱟᱭ ᱨᱟᱜᱽ ᱨᱮᱦᱚᱸ, ᱞᱮᱠᱤᱱ ᱜᱚᱜᱚ ᱫᱚ ᱡᱟᱹᱨᱩᱲᱮ ᱨᱟᱜᱽ ᱜᱮᱭᱟ᱾ ᱚᱱᱟ ᱛᱮᱠᱚ ᱨᱟᱜᱟ ᱜᱟᱛᱮ ᱠᱚ, ᱵᱟᱯᱞᱟ ᱠᱚᱨᱮ ᱡᱟᱦᱟᱸᱭ ᱠᱩᱲᱤ ᱜᱤᱫᱽᱨᱟᱹ ᱠᱚ ᱵᱟᱯᱞᱟᱭᱮᱫ ᱠᱚᱣᱟ, ᱩᱱᱠᱩ ᱨᱮᱱ ᱟᱭᱳ ᱜᱚᱜᱚ ᱛᱟᱠᱚ ᱫᱚ ᱡᱟᱹᱨᱩᱲ ᱠᱚ ᱨᱟᱜ ᱮᱫ ᱠᱟᱱ ᱜᱮᱭᱟ, ᱭᱟ ᱯᱷᱤᱨ ᱟᱡ ᱦᱚᱸ ᱨᱟᱜ ᱮᱫ ᱠᱟᱱ ᱜᱮᱭᱟ ᱠᱤ ᱛᱤᱱᱟᱹᱜ ᱢᱚᱡᱽ ᱛᱤᱧ ᱦᱟᱨᱟ ᱞᱮᱫᱮᱭᱟ, ᱛᱤᱱᱟᱹᱜ ᱢᱚᱡᱽ ᱛᱤᱧ ᱡᱚᱛᱚᱱ ᱦᱟᱨᱟ ᱞᱮᱫᱮᱭᱟ᱾ ᱡᱮ ᱞᱮᱠᱟ ᱜᱮ ᱦᱟᱨᱟ ᱞᱮᱫᱮ, ᱟᱯᱱᱟᱨ ᱚᱲᱟᱜ ᱨᱮ ᱛᱟᱦᱮᱸ ᱞᱮᱱᱠᱷᱟᱱ ᱟᱹᱰᱤ ᱨᱟᱹᱥᱠᱟᱹ ᱜᱮ ᱛᱟᱦᱮᱱ ᱠᱟᱱ ᱛᱟᱦᱮᱸᱫ, ᱞᱮᱠᱤᱱ ᱮᱴᱟᱜ ᱚᱲᱟᱜ ᱨᱮ ᱤᱫᱤ ᱞᱮᱠᱷᱟᱡ ᱪᱮᱫ ᱞᱮᱠᱟᱭ ᱛᱟᱦᱮᱱᱟ ᱵᱟᱭ ᱛᱟᱦᱮᱱᱟ, ᱚᱱᱟ ᱦᱚᱸ ᱟᱹᱰᱤ ᱟᱭᱢᱟ ᱦᱩᱫᱤᱥ ᱦᱩᱭᱩᱜ ᱠᱟᱱᱟ, ᱥᱮ ᱵᱟᱝ? ᱛᱚ ᱚᱱᱟ ᱞᱟᱹᱜᱤᱫ ᱠᱚ ᱨᱟᱜ ᱮᱫ ᱛᱟᱵᱚᱱᱟ ᱵᱟᱯᱞᱟ ᱜᱷᱟᱹᱲᱤᱡ ᱫᱚ ᱩᱱᱠᱩ ᱨᱮᱱ ᱟᱭᱳ ᱜᱚᱜᱚ ᱛᱟᱠᱚ ᱫᱚ᱾ ᱟᱨ ᱜᱟᱛᱮ ᱠᱚ, ᱱᱤᱭᱟᱹ ᱵᱷᱤᱰᱤᱭᱳ ᱩᱱᱟᱹᱜ ᱥᱮᱭᱟᱨ ᱛᱟᱵᱚᱱ ᱯᱮ, ᱟᱹᱰᱤ ᱢᱚᱡᱽ ᱥᱮᱨᱮᱧ ᱠᱟᱱᱟ, ᱱᱟᱯᱟᱭ ᱥᱮᱨᱮᱧ ᱠᱟᱱᱟ, ᱥᱟᱶᱛᱮ ᱤᱧᱟᱹᱜ ᱵᱷᱤᱰᱤᱭᱳ ᱯᱮ ᱥᱮᱭᱟᱨ ᱛᱟᱵᱚᱱᱟ, ᱦᱮᱸ᱾ ᱟᱨ ᱱᱤᱭᱟᱹ ᱵᱷᱤᱰᱤᱭᱳ ᱨᱮ ᱢᱮᱱᱟᱜ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟᱺᱜᱤᱧ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱜᱮ, ᱛᱚ ᱯᱞᱤᱡ ᱠᱚᱢᱮᱱᱴ ᱨᱮ ᱥᱴᱨᱟᱭᱤᱠ ᱮᱢ ᱞᱟᱦᱟ, ᱢᱤᱫ ᱫᱷᱟᱣ SMS ᱥᱮ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱟᱱᱫᱟᱨ ᱨᱮ ᱰᱤᱞᱤᱴ ᱠᱟᱛᱟᱢᱟ᱾ Okay, thank you so much.